ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱞᱚᱜ ᱮᱛᱚᱦᱚᱵ ᱮᱫᱟ ᱞᱤᱧ ᱮᱠᱫᱚᱢ ᱥᱮᱛᱟᱜ ᱵᱮᱲᱟ ᱠᱷᱚᱱ ᱜᱮ᱾ ᱟᱨ ᱱᱚᱣᱟ ᱨᱮᱱᱟᱜ ᱞᱟᱦᱟ ᱵᱞᱚᱜ ᱨᱮᱜᱮ ᱵᱟᱲᱟᱭ ᱞᱮᱜᱼᱟ ᱯᱮ ᱚᱠᱟᱨᱮ ᱢᱮᱱᱟᱜ ᱞᱤᱧᱟ ᱱᱟᱦᱟᱜ᱾ ᱦᱳᱭ, ᱱᱤᱛᱚᱜ ᱢᱮᱱᱟᱜ ᱞᱮᱭᱟ ᱱᱟᱦᱟᱜ ᱠᱳᱞᱠᱟᱛᱟ ᱨᱮᱜᱮ᱾ ᱟᱨ 2-3 ᱫᱤᱱ ᱜᱟᱱ ᱛᱟᱦᱮᱱᱟᱞᱮ ᱱᱟᱦᱟᱜ, ᱛᱟᱨᱯᱚᱨ ᱨᱩᱣᱟᱹᱲ ᱟᱞᱮ ᱱᱟᱦᱟᱜ᱾ ᱱᱤᱭᱟᱹ ᱵᱟᱨ ᱡᱟᱹᱥᱛᱤ ᱪᱷᱩᱴᱤ ᱟᱹᱜᱩ ᱠᱟᱛᱮ ᱵᱟᱞᱮ ᱦᱮᱡ ᱠᱟᱱᱟᱞᱮ᱾ ᱛᱚ ᱥᱮᱛᱟᱜ ᱯᱟᱭᱟᱨ ᱨᱮᱜᱮ ᱵᱷᱤᱰᱤᱭᱳ ᱮᱛᱚᱦᱚᱵ ᱮᱫ ᱟᱹᱧ᱾ ᱟᱨ ᱥᱳᱱᱟ ᱫᱚ ᱦᱟᱱᱛᱮ ᱨᱮ ᱵᱤᱴᱤ ᱦᱚᱨᱦᱚ ᱠᱟᱫᱮᱭᱟ᱾ ᱟᱨ ᱱᱚᱜᱼᱚᱭ ᱱᱤᱛᱚᱜ ᱤᱧ ᱱᱤᱛᱚᱜ ᱡᱚᱢ ᱞᱟᱹᱜᱤᱫ᱾ ᱧᱮᱞ ᱛᱟᱵᱚᱱ ᱯᱮ ᱥᱮᱛᱟᱜ ᱥᱮᱛᱟᱜ ᱢᱟ ᱪᱮᱫ ᱵᱮᱱᱟᱣ ᱠᱟᱭ᱾ ᱱᱚᱜᱼᱚᱭ ᱞᱩᱪᱤ ᱟᱨ ᱥᱟᱶᱛᱮ ᱱᱚᱜᱼᱚᱭ ᱪᱤᱠᱮᱱ ᱠᱚᱥᱟ᱾ ᱟᱨ ᱱᱚᱰᱮ ᱦᱚᱸ ᱪᱤᱠᱮᱱ ᱠᱚᱥᱟ᱾ ᱟᱨ ᱥᱳᱱᱟ ᱫᱚ ᱪᱮᱫ ᱡᱚᱢᱟᱭ ᱵᱟᱝ ᱞᱟᱹᱭ ᱫᱟᱲᱮᱭᱟᱜ ᱠᱟᱹᱱᱟᱹᱧ᱾ ᱥᱳᱱᱟ ᱫᱚ ᱪᱮᱫ ᱡᱚᱢᱟᱭ, ᱠᱷᱟᱹᱡᱟᱹᱲᱤ ᱠᱚ ᱡᱚᱢᱟᱭ ᱥᱮ ᱯᱩᱨᱤ ᱡᱚᱢᱟᱭ, ᱠᱟᱨᱚᱱ ᱩᱱᱤ ᱩᱱᱟᱹᱜᱴᱟ ᱯᱩᱨᱤ ᱞᱟᱵᱷᱟᱨ ᱵᱟᱝ ᱠᱟᱱᱟᱭ᱾ ᱟᱨ ᱦᱚᱞᱟ ᱟᱹᱰᱤ ᱦᱮᱵᱤ ᱜᱮ ᱡᱚᱢ ᱦᱩᱭ ᱞᱮᱱᱟ, ᱧᱮᱞ ᱞᱮᱭᱟ ᱯᱮ᱾ ᱛᱚ ᱠᱟᱹᱴᱤᱡ ᱞᱟᱡ ᱦᱚᱸ ᱛᱚ ᱫᱷᱮᱭᱟᱱ ᱮᱢ ᱦᱩᱭᱩᱜᱼᱟ ᱥᱮ, ᱛᱚ ᱚᱱᱟ ᱠᱷᱟᱹᱛᱤᱨ ᱛᱮ ᱞᱟᱹᱭ ᱠᱟᱱᱟ ᱡᱮ ᱠᱷᱟᱹᱡᱟᱹᱲᱤ ᱡᱚᱢᱟᱭ᱾ ᱛᱚ ᱥᱳᱱᱟ ᱦᱮᱡ ᱞᱮᱠᱷᱟᱱ ᱫᱮᱠᱷᱟᱭ ᱯᱮ᱾ ᱟᱢ ᱫᱚ? ᱤᱧ ᱫᱚ ᱞᱩᱪᱤᱧ ᱡᱚᱢᱟ᱾ ᱞᱩᱪᱤ᱾ ᱥᱮᱛᱟᱜ ᱨᱮ ᱨᱚᱦᱚᱲ ᱠᱷᱟᱹᱡᱟᱹᱲᱤ ᱵᱟᱹᱧ ᱛᱚᱜᱚᱡᱟ᱾ ᱪᱮᱫᱟᱜ? ᱩᱛᱩ ᱥᱟᱞᱟᱜ ᱡᱚᱢᱟᱢ? ᱱᱚᱣᱟ ᱫᱚ ᱦᱩᱭᱩᱜ ᱠᱟᱱᱟ ᱩᱲᱤᱥᱥᱟ ᱨᱮᱱᱟᱜ ᱯᱷᱮᱵᱟᱨᱤᱴ ᱢᱟᱝᱥᱚ ᱢᱩᱲᱤ᱾ ᱟᱨ ᱱᱚᱜᱼᱚᱭ ᱧᱮᱞ ᱛᱟᱵᱚᱱ ᱯᱮ, ᱛᱤᱱᱟᱹᱜ ᱠᱤᱪᱷᱩ ᱟᱵᱟᱨ ᱢᱤᱴᱷᱟ ᱠᱚ ᱟᱹᱜᱩ ᱠᱮᱜᱼᱟ, ᱟᱹᱰᱤ ᱜᱟᱱ ᱠᱤᱪᱷᱩ ᱢᱮᱱᱟᱜᱼᱟ᱾ ᱟᱨ ᱵᱤᱴᱤ ᱫᱚ ᱡᱚᱢ ᱵᱟᱲᱟ ᱠᱟᱛᱮ ᱦᱟᱸᱰᱮ ᱨᱮᱥᱴ ᱦᱟᱛᱟᱣᱮᱫᱼᱟ ᱱᱟᱦᱟᱜ, ᱩᱱᱤ ᱱᱤᱛᱚᱜ ᱜᱮ ᱟᱹᱜᱩᱭ ᱠᱟᱱᱟ ᱱᱟᱦᱟᱜ᱾ ᱚᱠᱟᱨᱮ ᱥᱳᱱᱟ ᱵᱤᱴᱤ ᱦᱚᱦᱚ ᱛᱟᱨᱟ ᱢᱟ᱾ ᱛᱚ ᱱᱚᱜᱼᱚᱭ ᱧᱮᱞ ᱛᱟᱵᱚᱱ ᱯᱮ, ᱤᱧᱟᱹᱜ ᱡᱚᱢ ᱢᱟ ᱮᱛᱚᱦᱚᱵ ᱟᱠᱟᱱᱟ᱾ ᱟᱨ ᱥᱟᱶᱛᱮ ᱱᱩᱭ ᱵᱟᱹᱵᱩ ᱦᱮᱡ ᱥᱮᱴᱮᱨ ᱟᱠᱟᱱᱟᱭ᱾ ᱩᱱᱤ ᱫᱚ ᱡᱚᱢᱮᱜᱼᱟᱭ ᱠᱷᱟᱹᱡᱟᱹᱲᱤ ᱟᱨ ᱥᱟᱶᱛᱮ ᱡᱤᱞ᱾ ᱵᱮᱥ ᱵᱩᱡᱷᱟᱹᱜᱼᱟ? ᱩᱱᱤ ᱫᱚ ᱢᱟᱝᱥᱚ ᱢᱩᱲᱤ ᱞᱟᱵᱷᱟᱨ ᱠᱟᱱᱟᱭ᱾ ᱢᱟᱝᱥᱚ ᱢᱩᱲᱤ ᱨᱮᱱᱟᱜ ᱪᱟᱦᱤᱫᱟ ᱟᱢ ᱵᱟᱢ ᱛᱤᱥ ᱦᱚᱸ ᱯᱷᱤᱞ ᱫᱟᱲᱮᱭᱟᱜᱼᱟ᱾ ᱮᱠᱫᱚᱢ ᱟᱢ ᱫᱚ ᱠᱳᱞᱠᱟᱛᱟ ᱦᱚᱲ ᱠᱟᱱᱟᱢ, ᱟᱢᱟᱜ ᱫᱚ ᱚᱱᱟ ᱯᱷᱤᱞ, ᱤᱧ ᱫᱚ ᱱᱚᱣᱟ ᱯᱷᱤᱞ᱾ ᱢᱟᱱᱮ ᱤᱧ ᱟᱹᱰᱤ ᱫᱤᱱ ᱯᱚᱨᱮ ᱞᱩᱪᱤ ᱥᱟᱞᱟᱜ ᱪᱤᱠᱮᱱ, ᱱᱚᱣᱟ ᱠᱚᱢᱵᱤᱱᱮᱥᱚᱱ ᱴᱟᱜ᱾ ᱟᱨᱚ ᱦᱟᱱᱮ, ᱟᱨᱚ ᱠᱤᱱᱛᱩ ᱥᱟᱢᱱᱟ ᱥᱟᱢᱱᱤ ᱠᱚ ᱢᱮ᱾ ᱱᱚᱱᱛᱮ ᱨᱮ ᱞᱟᱹᱰᱩ᱾ ᱤᱧ ᱫᱚ ᱚᱠᱟ ᱮᱢᱟᱭ ᱫᱟᱹᱧ, ᱱᱚᱣᱟ ᱛᱟᱞᱟ ᱵᱟᱞᱟ ᱰᱟᱹᱞᱤ᱾ ᱦᱟᱱᱮ ᱛᱚ᱾ ᱤᱧ ᱦᱚᱸ ᱡᱤᱞ ᱛᱮ ᱮᱢᱟᱹᱧ ᱢᱮ, ᱡᱩᱫᱤ ᱵᱮᱱᱟᱣ ᱥᱟᱱᱟᱭᱮᱫ ᱢᱮ᱾ ᱴᱷᱤᱠ ᱜᱮᱭᱟ, ᱢᱤᱫ ᱫᱤᱱ ᱡᱚᱢ ᱦᱚᱪᱚ ᱢᱮ ᱤᱧ ᱦᱟᱸᱜ᱾ ᱡᱚᱢ ᱠᱟᱛᱮ ᱪᱮᱫ ᱠᱟᱹᱢᱤᱭᱟᱢ? ᱪᱟᱞᱟᱜ ᱟᱹᱧ ᱠᱟᱹᱴᱤᱡ ᱪᱩᱞᱩᱝ ᱵᱟᱦᱟᱨ ᱥᱮᱱ᱾ ᱟᱢ ᱫᱚ ᱢᱟᱨᱠᱮᱴ ᱥᱮᱱ ᱵᱟᱝ? ᱚ, ᱡᱚᱢ ᱵᱟᱲᱟ ᱠᱟᱛᱮ ᱩᱱᱤ ᱠᱟᱹᱴᱤᱡ ᱮ ᱪᱟᱞᱟᱣᱮᱱᱟ ᱢᱟᱨᱠᱮᱴ ᱠᱚ ᱥᱮᱱ᱾ ᱪᱚᱞᱚ ᱯᱷᱟᱴᱟᱯᱷᱟᱴ ᱡᱚᱢ ᱞᱮᱜᱮ ᱞᱤᱧ᱾ ᱤᱫᱤ, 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 ᱦᱟᱸᱰᱮ ᱤᱫᱤ, ᱤᱫᱤ᱾ ᱪᱮᱫ ᱠᱷᱚᱵᱚᱨ? ᱨᱚᱲ ᱢᱮ᱾ ᱦᱮᱸ? ᱱᱚᱛᱮ ᱧᱮᱞ ᱢᱮ᱾ ᱪᱮᱫ ᱠᱷᱚᱵᱚᱨ? ᱵᱟᱢ ᱨᱚᱲ ᱠᱟᱱ ᱫᱚ᱾ ᱦᱮᱸ? ᱮᱭ᱾ ᱟᱢ ᱴᱷᱮᱱ ᱫᱚ ᱵᱟᱭ ᱨᱟᱜᱟᱭ, ᱢᱟᱢᱚ ᱴᱷᱮᱱ ᱨᱟᱜᱟᱭ᱾ ᱤᱧ ᱴᱷᱮᱱ ᱫᱚ ᱵᱟᱝ᱾ ᱤᱧ ᱴᱷᱮᱱ ᱫᱚ ᱵᱟᱝ ᱨᱟᱜᱟᱭ᱾ ᱤᱧ ᱫᱚ ᱦᱩᱰᱤᱧ ᱢᱟᱹᱪᱤ, ᱦᱩᱰᱤᱧ ᱢᱟᱹᱪᱤ᱾ ᱱᱟᱭ, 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 ᱱᱟᱭ᱾ ᱦᱮᱸ᱾ ᱟᱞᱚᱢ ᱡᱚᱢᱟ, ᱟᱞᱚᱢ ᱡᱚᱢᱟ, ᱚᱱᱟ ᱫᱚ ᱡᱚᱢ ᱞᱟᱹᱜᱤᱫ ᱫᱚ ᱵᱟᱝ ᱠᱟᱱᱟ᱾ ᱚᱱᱟ ᱫᱚ ᱵᱟᱠᱚ ᱡᱚᱢᱟ, ᱚᱱᱟ ᱫᱚ ᱵᱟᱠᱚ ᱡᱚᱢᱟ, ᱚᱱᱟ ᱫᱚ ᱵᱟᱠᱚ ᱡᱚᱢᱟ᱾ ᱞᱟᱸᱫᱟ, ᱞᱟᱸᱫᱟ᱾ ᱦᱮᱸ᱾ ᱦᱮᱸ, ᱩᱱᱤ ᱫᱚ ᱪᱮᱫ, ᱚᱱᱟ ᱠᱚᱜᱮ ᱫᱚᱨᱠᱟᱨ᱾ ᱟᱡᱟᱜ ᱠᱟᱹᱢᱤ ᱛᱟᱭ᱾ ᱫᱮ, ᱟᱢ ᱦᱚᱸ ᱫᱮ᱾ ᱠᱚᱭᱚᱜ ᱟᱭ ᱪᱮᱠᱟ? ᱦᱮᱸ? ᱚᱱᱮ ᱜᱚᱥᱚ ᱜᱚᱥᱚ ᱛᱮ ᱵᱟᱝ ᱪᱟᱭ᱾ ᱵᱟᱯᱨᱮ᱾ ᱯᱩᱨᱟᱹ ᱴᱷᱤᱠ ᱴᱷᱟᱠ, ᱵᱟᱯᱨᱮ᱾ ᱪᱮᱫᱠᱟ ᱛᱷᱟᱯ ᱠᱮᱫ? ᱞᱟᱸᱫᱟ ᱪᱮᱫ ᱠᱟᱱᱟ? ᱞᱟᱸᱫᱟ ᱢᱟ᱾ ᱞᱟᱸᱫᱟᱭ ᱢᱮ ᱠᱟᱹᱴᱤᱡ᱾ ᱦᱮᱸ, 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 ᱞᱟᱸᱫᱟᱭ ᱢᱮ᱾ ᱦᱮᱸ᱾ ᱵᱤᱱᱟᱹ ᱪᱚᱠᱞᱮᱴ ᱨᱮᱫᱚ ᱠᱟᱛᱷᱟ ᱵᱟᱝ ᱦᱩᱭᱩᱜᱼᱟ᱾ ᱧᱮᱞ ᱢᱮ, ᱚᱱᱮ ᱤᱭᱟᱹ ᱢᱟᱥᱮ᱾ ᱵᱟᱲᱟᱭ ᱢᱮᱥᱮ᱾ ᱟᱹᱰᱤ ᱢᱚᱡᱽ ᱛᱮ ᱡᱟ ᱵᱟᱰᱟᱭᱟ ᱦᱚᱲ ᱵᱷᱟᱵᱮ᱾ ᱦᱮᱸ, ᱴᱷᱤᱠ ᱜᱮᱭᱟ᱾ ᱪᱮᱫ ᱞᱮ? ᱟᱨ ᱥᱤᱛᱩᱝ ᱨᱮ ᱟᱹᱞᱤᱧ ᱴᱟᱭᱤᱢ ᱵᱟᱹᱞᱤᱧ ᱧᱟᱢ ᱞᱮᱜᱼᱟ ᱞᱤᱧ᱾ ᱵᱟᱨ ᱦᱚᱲ ᱛᱮ ᱚᱰᱚᱠ ᱟᱠᱟᱱᱟᱞᱤᱧ ᱱᱟᱦᱟᱜ ᱠᱟᱹᱴᱤᱡ ᱪᱩᱞᱩᱝ ᱢᱟᱨᱠᱮᱴ ᱥᱮᱱ᱾ ᱟᱨ ᱮᱠᱪᱩᱭᱮᱞᱤ ᱠᱟᱹᱴᱤᱡ ᱪᱩᱞᱩᱝ ᱡᱤᱱᱤᱥ ᱠᱚ ᱠᱷᱟᱨᱟᱯ ᱟᱠᱟᱱ ᱛᱤᱧᱟᱹ, ᱛᱚ ᱚᱱᱟᱜᱮ ᱨᱤᱯᱮᱭᱟᱨ ᱞᱟᱹᱜᱤᱫ ᱮᱠᱞᱟ ᱜᱮ ᱚᱰᱚᱠᱚᱜ ᱠᱟᱱ ᱛᱟᱦᱮᱱᱤᱧ᱾ ᱱᱩᱭ ᱜᱮ ᱞᱟᱹᱭᱟ, "ᱪᱚ ᱛᱮᱧᱟᱝ ᱜᱚᱲᱚᱣᱟᱢ ᱠᱟᱹᱱᱟᱹᱧ᱾" ᱛᱚ ᱵᱤᱴᱤ ᱛᱟᱹᱠᱤᱱ ᱢᱟ ᱵᱟᱹᱠᱤᱱ ᱦᱤᱡᱩᱜᱼᱟ ᱠᱤᱱ, ᱩᱱᱠᱤᱱ ᱞᱟᱹᱭ ᱠᱮᱫᱼᱟ ᱠᱤᱱ, "ᱢᱟ ᱱᱚᱣᱟ ᱩᱫᱽᱜᱟᱹᱨ ᱫᱚ ᱵᱟᱹᱞᱤᱧ ᱥᱮᱱᱚᱜᱼᱟ ᱞᱤᱧ", ᱛᱚ ᱟᱹᱞᱤᱧ ᱜᱮ ᱚᱰᱚᱠ ᱟᱠᱟᱱᱟᱞᱤᱧ ᱱᱟᱦᱟᱜ᱾ ᱪᱚᱞᱚ, ᱟᱨ ᱱᱩᱭ ᱛᱟᱹᱞᱤᱧ ᱡᱚᱛᱚ, ᱱᱩᱭ ᱛᱟᱹᱞᱤᱧᱟᱜ ᱨᱮᱠᱚᱨᱰ ᱢᱮᱱᱟᱜᱼᱟ, ᱡᱚᱛᱚ ᱡᱮᱠᱷᱟ ᱪᱟᱞᱟᱣ ᱟᱠᱟᱱᱟᱞᱤᱧ, ᱠᱤᱪᱷᱩ ᱱᱟ ᱠᱤᱪᱷᱩ ᱠᱟᱱᱰᱚ ᱴᱚᱠᱟ ᱟᱠᱟᱫ ᱞᱤᱧ ᱱᱟᱦᱟᱜ᱾ ᱛᱚ ᱚᱱᱟᱜᱮ ᱵᱚᱛᱚᱨ ᱨᱮ ᱢᱮᱱᱟᱹᱧᱟ, ᱛᱮᱦᱮᱧ ᱪᱮᱫ ᱠᱟᱱᱰᱚᱜᱼᱟ᱾ ᱛᱚ ᱵᱟᱲᱟᱭ ᱞᱮᱠᱷᱟᱱ, ᱦᱮᱡ ᱞᱮᱠᱷᱟᱱ ᱵᱟᱲᱟᱭ ᱧᱟᱢᱚᱜᱼᱟ ᱡᱮ ᱪᱮᱫ ᱠᱟᱱᱰᱚ ᱴᱚᱠᱟ ᱟᱠᱟᱫ ᱞᱤᱧ ᱱᱟᱦᱟᱜ᱾ ᱛᱚ ᱪᱚᱞᱚ, ᱦᱩᱰᱤᱧ ᱦᱩᱰᱤᱧ ᱠᱟᱹᱴᱤᱡ ᱪᱩᱞᱩᱝ ᱵᱞᱚᱜ ᱱᱟᱦᱟᱜ ᱫᱮᱠᱷᱟᱣ ᱟᱯᱮᱭᱟᱞᱤᱧ ᱱᱟᱦᱟᱜ, ᱥᱟᱶᱛᱮ ᱪᱚᱞᱚ ᱛᱟᱦᱮᱱ ᱛᱟᱵᱚᱱ ᱯᱮ᱾ ᱟᱨ ᱤᱧ ᱦᱚᱸ ᱟᱹᱰᱤ ᱫᱤᱱ ᱠᱷᱚᱱ ᱚᱰᱚᱠ ᱵᱟᱝ ᱚᱰᱚᱠ ᱦᱮᱡ ᱟᱠᱟᱱᱟᱹᱧ, ᱛᱚ ᱵᱟᱝ ᱵᱟᱲᱟᱭᱟᱹᱧ ᱱᱟᱦᱟᱜ᱾ ᱩᱱᱤᱜᱮ ᱞᱟᱹᱭᱟᱹᱧ ᱠᱟᱱᱟ, "ᱪᱚ ᱠᱳᱢᱯᱟᱱᱤ ᱮᱢᱟᱢᱤᱧ ᱱᱟᱦᱟᱜ, ᱡᱟᱦᱟᱸ ᱧᱮᱞᱟᱵᱚᱱ ᱱᱟᱦᱟᱜ᱾" ᱱᱩᱭ ᱫᱚ ᱵᱮᱝᱜᱚᱞᱤ ᱴᱨᱟᱱᱥᱞᱮᱴᱚᱨ, ᱤᱧ ᱢᱟ ᱴᱷᱤᱠ ᱥᱮ ᱵᱟᱝ ᱨᱚᱲ ᱫᱟᱲᱮᱭᱟᱜ ᱤᱧ ᱱᱟᱦᱟᱜ᱾ ᱵᱚᱥ ᱠᱷᱚᱱ ᱟᱬᱜᱚ ᱠᱟᱛᱮ ᱢᱤᱫᱴᱤᱡ ᱦᱚᱨ ᱢᱟ ᱵᱟᱹᱞᱤᱧ ᱧᱟᱢ ᱞᱮᱜᱼᱟ ᱞᱤᱧ, ᱚᱱᱟ ᱢᱟ ᱵᱞᱚᱠ ᱟᱠᱟᱱᱟ᱾ ᱟᱨ ᱢᱤᱫᱴᱤᱡ ᱦᱚᱨ ᱛᱮ ᱟᱹᱪᱩᱨ ᱟᱹᱪᱩᱨ ᱠᱟᱛᱮ ᱦᱤᱡᱩᱜ ᱠᱟᱱᱟᱞᱤᱧ᱾ ᱟᱨ ᱱᱚᱛᱮ ᱨᱮ ᱥᱮᱴᱮᱨ ᱟᱠᱟᱱᱟᱞᱤᱧ᱾ ᱚᱠᱚᱭ ᱠᱚᱯᱮ ᱦᱮᱡ ᱟᱠᱟᱱᱟ ᱱᱤᱭᱩ ᱢᱟᱨᱠᱮᱴ, ᱱᱤᱭᱩ ᱢᱟᱨᱠᱮᱴ ᱠᱟᱹᱴᱤᱡ ᱪᱩᱞᱩᱝ ᱦᱮᱡ ᱟᱠᱟᱱᱟᱞᱤᱧ᱾ ᱱᱤᱭᱩ ᱢᱟᱨᱠᱮᱴ ᱨᱮ ᱠᱟᱹᱴᱤᱡ ᱪᱩᱞᱩᱝ ᱠᱟᱹᱢᱤ ᱢᱮᱱᱟᱜᱼᱟ᱾ ᱟᱨ ᱟᱹᱞᱤᱧ ᱦᱚᱸ ᱵᱟᱨ ᱦᱚᱲ ᱵᱟᱹᱞᱤᱧ ᱵᱟᱲᱟᱭᱟᱞᱤᱧ, ᱠᱩᱞᱤ ᱠᱩᱞᱤ ᱛᱮ ᱦᱤᱡᱩᱜ ᱠᱟᱱᱟᱞᱤᱧ᱾ "ᱮ ᱫᱟᱫᱟ, ᱮᱴᱟ ᱱᱤᱭᱩ ᱢᱟᱨᱠᱮᱴ ᱡᱟᱭ ᱨᱟᱥᱛᱟ?" ᱚᱱᱠᱟ ᱠᱩᱞᱤ ᱠᱩᱞᱤ ᱠᱟᱛᱮ ᱦᱤᱡᱩᱜ ᱠᱟᱱᱟᱞᱤᱧ᱾ ᱛᱚ ᱦᱳᱭ, ᱠᱟᱹᱴᱤᱡ ᱪᱩᱞᱩᱝ ᱪᱟᱞᱟᱣ ᱞᱟᱹᱜᱤᱫ ᱞᱤᱧ, ᱥᱮᱴᱮᱨ ᱯᱚᱨᱮ ᱱᱟᱦᱟᱜ ᱫᱮᱠᱷᱟᱣ ᱟᱯᱮ ᱠᱟᱱᱟᱞᱤᱧ ᱦᱟᱸᱜ᱾ ᱚᱠᱟᱨᱮ? ᱦᱚᱨ ᱯᱟᱨᱮ ᱫᱮᱠᱷᱟᱧ ᱠᱟᱱᱟᱢ? ᱦᱮᱸ? ᱪᱚᱞᱚ᱾ ᱮᱱᱟᱝ ᱠᱷᱚᱱ ᱛᱟᱲᱟᱢ ᱦᱚᱪᱚᱧ ᱠᱟᱱᱟᱭ᱾ ᱦᱮᱸ, ᱧᱟᱢ ᱠᱮᱜᱼᱟᱢ ᱥᱮ? ᱟᱨ ᱟᱹᱞᱤᱧ ᱦᱚᱨ ᱜᱮ ᱵᱟᱹᱞᱤᱧ ᱧᱟᱢᱮᱜᱼᱟ ᱞᱤᱧ, ᱠᱷᱟᱹᱞᱤ ᱠᱩᱞᱤᱭᱮᱫ ᱠᱚᱣᱟᱞᱤᱧ᱾ ᱚᱸᱰᱮ MM ᱯᱷᱳᱴᱳᱜᱨᱟᱯᱷᱤ ᱛᱮ ᱵᱚᱞᱚ ᱞᱮᱱᱟᱞᱤᱧ᱾ ᱚᱸᱰᱮ ᱢᱟ ᱢᱤᱫᱴᱤᱡ ᱢᱤᱫᱴᱤᱡ ᱠᱷᱟᱹᱞᱤ ᱠᱚᱱᱴᱟᱠᱴ ᱱᱚᱢᱵᱚᱨ ᱮᱢᱮᱫ ᱞᱮᱭᱟ ᱠᱚ, ᱠᱤᱱᱛᱩ ᱵᱟᱝ ᱦᱩᱭᱩᱜ ᱠᱟᱱᱟ᱾ ᱟᱨ ᱢᱤᱫᱴᱤᱡ ᱛᱟᱦᱚᱸ ᱮᱢ ᱟᱠᱟᱫ ᱞᱤᱧᱟ ᱠᱚ, ᱚᱸᱰᱮ ᱜᱮ ᱪᱟᱞᱟᱜ ᱠᱟᱱᱟᱞᱤᱧ᱾ ᱱᱩᱭ ᱢᱟ ᱛᱚ ᱯᱷᱟᱭᱱᱟᱞᱤ ᱠᱟᱹᱢᱤ ᱫᱚ ᱦᱩᱭ ᱪᱟᱵᱟᱭᱮᱱ ᱛᱟᱹᱞᱤᱧᱟ᱾ ᱟᱨ ᱛᱟᱦᱚᱸ ᱛᱤᱱᱟᱹᱜ, 1 ᱜᱷᱚᱱᱴᱟ ᱞᱟᱜᱟᱣᱮᱱᱟ ᱵᱟᱝ? ᱯᱩᱨᱟᱹ 1 ᱜᱷᱚᱱᱴᱟ ᱞᱟᱜᱟᱣᱮᱱᱟ᱾ ᱟᱨ ᱞᱟᱹᱭ ᱟᱠᱟᱫ ᱠᱚ ᱡᱮ ᱱᱚᱣᱟ ᱡᱟᱹᱥᱛᱤ ᱟᱞᱚᱯᱮ ᱤᱭᱩᱡᱽ ᱵᱟᱲᱟᱭᱟ, ᱟᱨ ᱚᱱᱟ ᱨᱮᱜᱮ ᱨᱮᱠᱚᱨᱰᱤᱝ ᱤᱧ᱾ ᱛᱚ ᱴᱷᱤᱠ ᱜᱮᱭᱟ, ᱱᱤᱛᱚᱜ ᱚᱲᱟᱜ ᱛᱮ ᱨᱩᱣᱟᱹᱲ ᱞᱮᱜᱮ ᱞᱤᱧ᱾ ᱚᱲᱟᱜ ᱛᱮ ᱨᱩᱣᱟᱹᱲ ᱯᱚᱨᱮ ᱮᱠᱟᱛᱷᱟᱨᱮ ᱨᱚᱯᱚᱲᱟᱞᱤᱧ, ᱡᱮᱦᱮᱛᱩ ᱱᱤᱛᱚᱜ ᱟᱨ ᱵᱟᱦᱨᱮ, ᱢᱟᱱᱮ ᱠᱟᱹᱴᱤᱡ ᱪᱩᱞᱩᱝ ᱢᱟᱱᱟ ᱟᱠᱟᱫ ᱠᱚ ᱡᱮ ᱱᱤᱛᱚᱜ ᱪᱮᱫ ᱦᱚᱸ ᱟᱞᱚᱵᱤᱱ ᱤᱭᱩᱡᱽ ᱵᱟᱲᱟᱭᱟ, ᱚᱱᱟ ᱥᱟᱨᱟ ᱟᱠᱟᱱᱟ, ᱱᱤᱛᱚᱜ ᱜᱮ ᱨᱤᱯᱮᱭᱟᱨ ᱟᱠᱟᱱᱟ᱾ ᱟᱨ ᱱᱚᱣᱟ ᱦᱚᱸ ᱠᱷᱟᱨᱟᱯ ᱞᱮᱱ ᱛᱟᱹᱞᱤᱧᱟ, ᱛᱚ ᱠᱟᱹᱴᱤᱡ ᱪᱩᱞᱩᱝ ᱴᱷᱤᱠ ᱞᱮᱜᱮ ᱞᱤᱧ᱾ ᱛᱚ ᱱᱤᱛᱚᱜ ᱫᱮᱠᱷᱤ ᱧᱮᱞ ᱞᱟᱜᱮ ᱞᱤᱧ ᱪᱮᱫ ᱠᱚ ᱡᱚᱢ ᱵᱟᱲᱟ ᱠᱟᱛᱮ ᱨᱩᱣᱟᱹᱲ ᱞᱮᱜᱮ ᱞᱤᱧ, ᱰᱮᱨᱤᱭᱮᱱᱟᱞᱤᱧ ᱟᱹᱞᱤᱧ ᱦᱚᱸ᱾ ᱦᱮᱸ? ᱚᱱᱟᱛᱮ ᱪᱮᱫ ᱦᱩᱭᱩᱜ ᱠᱟᱱᱟ? ᱛᱚ ᱱᱚᱜᱼᱚᱭ ᱧᱮᱞ ᱛᱟᱵᱚᱱ ᱯᱮ ᱚᱠᱚᱭ ᱦᱮᱡ ᱠᱟᱱᱟᱭ᱾ ᱞᱟᱡᱟ ᱜᱚᱫ ᱮᱱᱟᱭ᱾ ᱟᱭᱱᱚᱢ ᱵᱤᱴᱤ, ᱱᱚᱱᱛᱮ ᱨᱮ ᱦᱤᱡᱩᱜ ᱢᱮᱥᱮ ᱠᱟᱹᱴᱤᱡ᱾ ᱚᱠᱚᱭ ᱠᱟᱱᱟᱭ ᱱᱩᱭ? ᱚᱠᱚᱭ ᱠᱟᱱᱟᱭ? ᱧᱮᱞ ᱢᱮᱥᱮ᱾ ᱚᱠᱚᱭ ᱠᱟᱱᱟᱭ? ᱞᱟᱹᱭ ᱢᱮ, ᱟᱢ ᱜᱮ ᱞᱟᱹᱭ ᱢᱮ, ᱚᱠᱚᱭ ᱠᱟᱱᱟᱭ? ᱱᱩᱭ ᱫᱚ ᱦᱩᱭᱩᱜ ᱠᱟᱱᱟᱭ ᱢᱟᱥᱤ᱾ ᱪᱷᱳᱴᱳ ᱢᱟᱥᱤ᱾ ᱪᱷᱳᱴᱳ ᱢᱟᱥᱤ᱾ ᱱᱟ, ᱢᱟᱥᱤ ᱠᱟᱱᱟᱢ ᱛᱚ? ᱦᱳᱭ, ᱦᱳᱭ ᱞᱟᱹᱭ ᱢᱮ, ᱦᱳᱭ᱾ ᱞᱟᱹᱭ ᱢᱮ, ᱦᱳᱭ, ᱦᱳᱭ᱾ ᱦᱳᱭ᱾ ᱟᱨ ᱱᱚᱜᱼᱚᱭ ᱱᱩᱭ ᱫᱚ ᱦᱚᱯᱚᱱ ᱠᱟᱠᱤ᱾ ᱚ ᱢᱟᱢᱟ, ᱱᱩᱭ ᱫᱚ ᱪᱮᱫ ᱦᱚᱯᱚᱱ ᱟᱭᱳ? ᱦᱚᱯᱚᱱ ᱠᱟᱠᱤ᱾ ᱠᱟᱠᱤ ᱠᱟᱱᱟᱭ, ᱠᱟᱠᱤ᱾ ᱠᱟᱠᱤ ᱥᱟᱞᱟᱜ ᱛᱤᱱᱟᱹᱜ ᱠᱷᱮᱞᱮᱜᱼᱟᱭ, ᱧᱮᱞ ᱛᱟᱵᱚᱱ ᱯᱮ᱾ ᱱᱚᱜᱼᱚᱭ ᱱᱤᱛᱚᱜ ᱜᱮ ᱠᱟᱠᱤ ᱥᱟᱞᱟᱜ ᱠᱷᱮᱞᱮᱫ ᱛᱟᱦᱮᱱᱟᱭ, ᱟᱨ ᱥᱟᱶᱛᱮ ᱱᱚᱜᱼᱚᱭ ᱢᱤᱫᱴᱟᱝ ᱦᱩᱰᱤᱧ ᱢᱟᱥᱤ ᱦᱮᱡ ᱥᱮᱴᱮᱨ ᱟᱠᱟᱱᱟᱭ᱾ ᱱᱩᱭ ᱢᱟ ᱱᱚᱰᱮ ᱜᱮ ᱛᱟᱦᱮᱸ ᱞᱮᱱᱟᱭ, ᱧᱮᱞ ᱟᱠᱟᱫ ᱯᱮ ᱞᱟᱦᱟ ᱨᱮᱱᱟᱜ ᱵᱞᱚᱜ ᱠᱚᱨᱮ, ᱢᱮᱱᱠᱷᱟᱱ ᱱᱮᱛᱟᱨ ᱫᱤᱱ ᱫᱚ ᱥᱮᱬᱟᱭᱮᱱᱟ᱾ ᱥᱮᱬᱟᱭᱮᱱᱟ, ᱟᱨ ᱱᱚᱰᱮ ᱫᱚ ᱵᱟᱠᱚ ᱛᱟᱦᱮᱱ ᱜᱮᱭᱟ ᱠᱚ, ᱱᱩᱠᱩ ᱫᱚ ᱱᱟᱣᱟ ᱯᱷᱞᱮᱴ ᱦᱟᱛᱟᱣ ᱠᱟᱛᱮ ᱩᱪᱟᱹᱲ ᱟᱠᱟᱱᱟ ᱠᱚ᱾ ᱦᱮᱢᱮᱧ ᱢᱮ ᱵᱩᱡᱤ, ᱦᱮᱢᱮᱧ ᱢᱮ᱾ ᱦᱟᱱᱮ, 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 ᱛᱤᱱᱟᱹᱜ ᱨᱟᱹᱥᱠᱟᱹᱭᱮᱱᱟ, ᱦᱟᱱᱮ᱾ ᱱᱚᱣᱟ ᱜᱮ ᱯᱟᱱᱛᱮ ᱛᱟᱦᱮᱱᱟ᱾ ᱞᱮ ᱦᱮᱢᱮᱧ ᱢᱮ, ᱭᱳ, ᱦᱚᱵᱚᱞᱤᱧ ᱢᱮ᱾ ᱱᱚᱣᱟ ᱥᱟᱭᱤᱰ ᱯᱩᱨᱟᱹ ᱟᱢ ᱥᱮᱱ ᱫᱚ ᱯᱩᱨᱟᱹ ᱟᱹᱰᱤ ᱪᱚᱨᱚᱠ ᱢᱟᱨᱥᱟᱞ ᱢᱟᱨᱥᱟᱞ ᱧᱮᱞᱚᱜ ᱠᱟᱱᱟ᱾ ᱟᱨ ᱱᱚᱛᱮ ᱱᱩᱠᱩ ᱫᱚ ᱯᱩᱨᱟᱹ ᱧᱩᱛ ᱜᱮ ᱧᱮᱞᱚᱜ ᱠᱟᱱᱟ᱾ ᱧᱩᱛ ᱜᱮᱠᱚ ᱧᱮᱞᱚᱜ ᱠᱟᱱᱟ, ᱮᱠᱫᱚᱢ ᱤᱝᱨᱚ᱾ ᱟᱨ ᱱᱩᱭ ᱡᱮᱦᱮᱛᱩ ᱯᱷᱟᱨᱪᱟ ᱜᱮᱭᱟ, ᱚᱱᱟ ᱠᱷᱟᱹᱛᱤᱨ ᱱᱩᱭ ᱫᱚ ᱴᱷᱤᱠ ᱜᱮ ᱧᱮᱞᱚᱜ ᱠᱟᱱᱟᱭ᱾ ᱟᱨ ᱦᱟᱱᱛᱮ ᱨᱮ ᱧᱮᱞ ᱛᱟᱵᱚᱱ ᱯᱮ, ᱢᱚᱱᱮ ᱱᱮᱭ ᱞᱟᱜᱮ ᱢᱩᱵᱷᱤ ᱪᱟᱹᱞᱩᱜ ᱠᱟᱱ ᱛᱟᱭᱟ᱾ ᱦᱟᱱᱛᱮ ᱨᱮ ᱡᱚᱢ ᱠᱟᱛᱮ ᱟᱹᱰᱤ ᱪᱚᱨᱚᱠ ᱠᱷᱟᱹᱞᱤ ᱨᱮᱥᱴ, ᱵᱷᱮᱠᱮᱥᱚᱱ᱾ ᱪᱮᱫ ᱞᱤᱧ? ᱢᱟᱱᱮ ᱡᱚᱢ ᱵᱟᱲᱟ ᱠᱚ ᱦᱩᱭᱱᱟ, ᱱᱤᱛᱚᱜ ᱡᱟᱹᱯᱤᱫᱟᱞᱮ, ᱛᱟᱨᱯᱚᱨ ᱜᱩᱰ ᱱᱟᱭᱤᱴ ᱥᱟᱹᱜᱩᱱ ᱧᱤᱫᱟᱹ ᱚᱱᱠᱟ ᱴᱟᱭᱤᱯ ᱞᱟᱹᱭ ᱢᱮ ᱦᱟᱸᱜ᱾ ᱱᱤᱛᱚᱜ ᱫᱚ ᱡᱚᱢ ᱵᱟᱲᱟ ᱠᱮᱜᱼᱟ ᱞᱮ, ᱱᱤᱭᱟᱹ ᱯᱚᱨ ᱫᱚ ᱡᱷᱚᱛᱚ ᱡᱟᱹᱯᱤᱫᱟᱞᱮ, ᱥᱟᱱᱟᱢ ᱠᱚᱜᱮ ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱩᱱᱤ ᱵᱮᱪᱟᱨᱟ ᱨᱟᱹᱜᱤ ᱦᱚᱪᱚᱭ ᱠᱟᱱᱟᱞᱤᱧ᱾ ᱦᱳᱭ, ᱮᱠᱪᱩᱭᱮᱞᱤ ᱡᱚᱢ ᱵᱟᱲᱟ ᱠᱚ ᱦᱩᱭᱱᱟ, ᱡᱟᱹᱥᱛᱤ ᱠᱷᱟᱥ ᱜᱮ ᱵᱟᱝᱟ᱾ ᱳ, ᱵᱤᱴᱤ ᱦᱚᱸ ᱨᱟᱜ ᱠᱮᱭᱟᱭ, ᱡᱟᱹᱥᱛᱤ ᱵᱟᱵᱚᱱ ᱨᱚᱯᱚᱲᱟ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱡᱷᱚᱛᱚ ᱦᱩᱭ ᱪᱟᱵᱟ ᱟᱠᱟᱱᱟ, ᱱᱤᱛᱚᱜ ᱠᱷᱟᱹᱞᱤ ᱡᱚᱥᱴ ᱱᱚᱣᱟ ᱠᱚ ᱜᱩᱪᱷᱟᱹ ᱜᱩᱪᱷᱤ ᱞᱮᱠᱷᱟᱱ ᱯᱚᱴᱟᱯᱚᱴ ᱡᱟᱹᱯᱤᱫᱟᱞᱮ, ᱟᱨ ᱡᱟᱹᱥᱛᱤ ᱵᱟᱵᱚᱱ ᱤᱭᱟᱹᱭᱟ᱾ ᱩᱱᱤ ᱫᱚ ᱠᱚ ᱨᱟᱹᱜᱤ ᱦᱚᱪᱚᱭᱮ ᱠᱟᱱ ᱛᱟᱦᱮᱸᱫ, ᱫᱮ ᱟᱢ ᱢᱩᱪᱟᱹᱫ ᱦᱚᱪᱚᱭ ᱢᱮ, ᱩᱱᱤ ᱢᱟ ᱞᱟᱸᱫᱟ ᱠᱮᱜᱼᱟᱭ᱾ ᱛᱚ ᱴᱷᱤᱠ ᱜᱮᱭᱟ, ᱟᱥᱟᱭ ᱤᱧ ᱵᱷᱤᱰᱤᱭᱳ ᱠᱩᱥᱤᱭᱟᱜ ᱯᱮ, ᱦᱩᱰᱤᱧ ᱦᱩᱰᱤᱧ ᱵᱞᱚᱜ, ᱟᱨ ᱡᱟᱹᱥᱛᱤ ᱥᱮᱬᱟ ᱥᱮᱬᱟ ᱵᱟᱝᱟ᱾ ᱵᱤᱴᱤ ᱢᱮᱱᱟᱭᱟ, ᱩᱱᱤ ᱱᱚᱜᱼᱚᱭ ᱱᱤᱛᱚᱜ ᱨᱟᱜ ᱦᱩᱭ ᱠᱮᱜᱼᱟ᱾ ᱛᱚ ᱫᱮᱠᱷᱟᱣ ᱟᱵᱚᱱ ᱱᱮᱠᱥᱴ ᱵᱷᱤᱰᱤᱭᱳ ᱨᱮ᱾ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱮᱢ ᱤᱫᱤ ᱛᱟᱵᱚᱱ ᱯᱮ, ᱞᱟᱭᱤᱠ, ᱠᱚᱢᱮᱱᱴ, ᱥᱮᱭᱟᱨ᱾ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾